ᱦᱟᱭ, ᱡᱷᱚᱛᱚ ᱥᱟᱱᱟᱢ ᱠᱚᱜᱮ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱮ ᱱᱟᱯᱟᱭ ᱨᱮᱜᱮ ᱢᱮᱱᱟᱜ ᱯᱮᱭᱟ ᱟᱨ ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱟᱨ ᱢᱤᱫᱴᱮᱱ ᱱᱤᱭᱩ ᱵᱞᱚᱜ ᱨᱮ ᱥᱟᱹᱜᱩᱱ ᱫᱟᱨᱟᱢᱮᱫ ᱯᱮᱭᱟᱹᱧ᱾ ᱛᱮᱦᱮᱧ ᱤᱧ ᱱᱤᱛᱚᱜ ᱠᱚᱞᱞᱟᱱᱤ ITI ᱢᱳᱲ ᱨᱤᱧ ᱥᱮᱴᱮᱨ ᱟᱠᱟᱱᱟ ᱟᱨ ᱟᱯᱮ ᱠᱚ ᱥᱟᱞᱟᱜ ᱨᱚᱯᱚᱲ ᱵᱟᱲᱟᱜ ᱠᱟᱹᱱᱟᱹᱧ ᱟᱨ ᱵᱞᱚᱜ ᱤᱧ ᱛᱮᱭᱟᱨᱮᱜᱼᱟ᱾ ᱛᱮᱦᱮᱧᱟᱜ ᱡᱟᱦᱟᱸ ᱵᱞᱚᱜ ᱠᱟᱱ ᱛᱤᱧᱟ, ᱚᱱᱟ ᱫᱚ ᱢᱤᱫᱴᱮᱱ ᱛᱮᱦᱮᱧ ᱠᱚᱞᱞᱟᱱᱤ ITI ᱢᱳᱲ ᱨᱮᱱᱟᱜ ᱡᱟᱦᱟᱸ ᱯᱮᱱᱰᱮᱞ ᱠᱚ ᱛᱮᱭᱟᱨᱮᱫ ᱫᱚ, ᱚᱱᱟ ᱯᱮᱱᱰᱮᱞ ᱤᱧ ᱫᱮᱠᱷᱟᱣ ᱟᱵᱚᱱᱟ᱾ ᱱᱤᱭᱟᱹ ᱞᱟᱦᱟᱨᱮ ᱟᱨᱠᱤ ᱡᱟᱦᱟᱸ ᱯᱮᱱᱰᱮᱞ ᱠᱚ ᱛᱮᱭᱟᱨ ᱞᱮᱫ ᱫᱚ, ᱡᱟᱦᱟᱸ 2022 ᱨᱮ, ᱚᱱᱟ ᱯᱮᱱᱰᱮᱞ ᱫᱚ ᱦᱩᱭᱩᱜ ᱠᱟᱱᱟ ᱛᱳᱢᱟᱨ, ᱢᱟᱱᱮ ᱴᱩᱭᱤᱱᱥ ᱴᱟᱣᱟᱨ ᱠᱚ ᱛᱮᱭᱟᱨ ᱞᱮᱫᱼᱟ 2022 ᱨᱮ᱾ ᱟᱨ ᱱᱤᱭᱟᱹ ᱫᱷᱟᱣ ᱡᱟᱦᱟᱸ ᱯᱮᱱᱰᱮᱞ ᱠᱚ ᱛᱮᱭᱟᱨᱮᱫ ᱫᱚ, ᱚᱱᱟ ᱯᱮᱱᱰᱮᱞ ᱫᱚ ᱦᱩᱭᱩᱜ ᱠᱟᱱᱟ ᱪᱤᱱ ᱨᱮᱱᱟᱜ ᱡᱟᱦᱟᱸ ᱜᱨᱮᱱᱰ ᱞᱤᱢᱥᱵᱳ ᱴᱟᱣᱟᱨ ᱟᱨᱠᱤ, ᱚᱱᱟ ᱯᱮᱱᱰᱮᱞ ᱠᱚ ᱛᱮᱭᱟᱨᱮᱜᱼᱟ᱾ ᱧᱮᱞ ᱛᱟᱵᱚ ᱯᱮ ᱱᱟᱜ, ᱤᱧ ᱫᱮᱠᱷᱟᱣ ᱟᱯᱮ ᱠᱟᱱᱟ᱾ ᱱᱚᱜᱼᱚᱭ ᱛᱟᱨᱟ ᱛᱟᱭᱱᱚᱢ ᱨᱮ, ᱟᱨ ᱱᱚᱣᱟ ᱯᱮᱱᱰᱮᱞ ᱠᱚ ᱛᱮᱭᱟᱨᱮᱜᱼᱟ᱾ ᱛᱚ ᱱᱤᱭᱟᱹ ᱯᱮᱱᱰᱮᱞ ᱥᱚᱢᱵᱚᱱᱫᱷᱮ ᱛᱮᱦᱮᱧ ᱛᱤᱱᱟᱹᱜ ᱴᱟ ᱵᱟᱲᱟᱭ ᱨᱮᱱᱟᱜ ᱪᱮᱥᱴᱟᱭᱟᱹᱧ ᱟᱨ ᱟᱯᱮ ᱠᱚ ᱴᱷᱮᱱᱤᱧ ᱥᱮᱭᱟᱨᱟ ᱱᱤᱭᱟᱹ ᱠᱚ ᱠᱟᱛᱷᱟ᱾ ᱧᱮᱞ ᱛᱟᱵᱚ ᱯᱮ ᱟᱨ ᱞᱟᱦᱟ ᱥᱮᱱ ᱮᱛᱚᱦᱚᱵ ᱢᱟᱲᱟᱝ ᱨᱮ ᱟᱨ ᱢᱤᱫᱴᱟᱝ ᱠᱟᱛᱷᱟᱧ ᱞᱟᱹᱭᱮᱜᱼᱟ ᱡᱮ ᱛᱳᱢᱟᱨ ᱱᱚᱰᱮ ᱡᱩᱫᱤ ᱯᱮ ᱦᱤᱡᱩᱜᱼᱟ, ᱡᱮ ᱱᱚᱣᱟ ᱠᱚᱞᱞᱟᱱᱤ ITI ᱢᱳᱲ ᱨᱮᱱᱟᱜ ᱯᱮᱱᱰᱮᱞ ᱡᱩᱫᱤ ᱯᱮ ᱧᱮᱞᱟ, ᱛᱟᱦᱚᱞᱮ ᱱᱚᱰᱮ ᱦᱮᱡ ᱢᱟᱲᱟᱝ ᱨᱮ ᱛᱳᱢᱟᱨ ᱠᱚᱞᱞᱟᱱᱤ ᱠᱷᱚᱡ, ᱢᱟᱱᱮ ᱠᱚᱞᱞᱟᱱᱤ ᱥᱴᱮᱥᱚᱱ ᱠᱷᱚᱡ ᱛᱳᱢᱟᱨ ᱱᱚᱰᱮ ᱛᱳᱢᱟᱨ ᱚᱴᱳ ᱛᱮ ᱵᱟ ᱴᱳᱴᱳ ᱛᱮ ᱦᱤᱡᱩᱜ ᱛᱟᱵᱚ ᱯᱮ ITI ᱢᱳᱲ, ᱛᱟᱦᱚᱞᱮ ᱠᱷᱟᱱ ᱱᱚᱣᱟ ᱯᱮᱱᱰᱮᱞ ᱯᱮ ᱧᱮᱞ ᱧᱟᱢᱟ ᱯᱮ᱾ ᱟᱨ ᱡᱟᱦᱟᱸᱭ ᱡᱩᱫᱤ ᱰᱟᱭᱨᱮᱠᱴᱞᱤ ᱥᱤᱢᱟᱱᱛᱚ ᱯᱮ ᱦᱤᱡᱩᱜᱼᱟ, ᱥᱤᱢᱟᱱᱛᱚ ᱜᱷᱳᱥᱯᱟᱲᱟ, ᱡᱟᱦᱟᱸ ᱥᱤᱢᱟᱱᱛᱚ ᱴᱨᱮᱱ ᱢᱮᱱᱟᱜ ᱫᱚ, ᱚᱱᱟ ᱴᱨᱮᱱ ᱰᱟᱭᱨᱮᱠᱴᱞᱤ ᱛᱳᱢᱟᱨ ᱱᱚᱣᱟ ᱜᱷᱳᱥᱯᱟᱲᱟ ᱨᱮ ᱦᱤᱡᱩᱜᱼᱟ᱾ ᱛᱚ ᱜᱷᱳᱥᱯᱟᱲᱟ ᱠᱷᱚᱡ ᱡᱟᱹᱥᱛᱤ ᱢᱤᱱᱤᱴ, 2 ᱢᱤᱱᱤᱴ ᱨᱮᱱᱟᱜ ᱨᱟᱥᱛᱟ ᱠᱟᱱᱟ ᱢᱟᱛᱨᱚ᱾ ᱛᱚ ᱚᱸᱰᱮ ᱠᱷᱚᱱ ᱱᱚᱰᱮ ᱡᱟᱹᱥᱛᱤ ᱜᱷᱟᱹᱲᱤᱡ ᱫᱚ ᱵᱟᱝ ᱠᱟᱱᱟ᱾ ᱦᱤᱡᱩᱜ ᱛᱟᱵᱚᱱ ᱯᱮ ᱱᱟᱜ᱾ ᱮᱠᱷᱮᱱ ᱢᱟᱫ ᱛᱮᱠᱚ ᱛᱮᱭᱟᱨᱮᱜᱼᱟ ᱠᱚ ᱱᱚᱣᱟ ᱯᱮᱱᱰᱮᱞ ᱴᱟᱜ᱾ ᱟᱨ ᱱᱚᱜᱼᱚ ᱱᱚᱣᱟ ᱪᱟᱨᱤᱯᱟᱥᱮ ᱯᱮ ᱧᱮᱞᱮᱫ ᱛᱟᱵᱚᱣᱟ, ᱱᱚᱣᱟ ᱪᱟᱨᱤᱯᱟᱥᱮ ᱫᱚ ᱴᱤᱱ ᱛᱮᱜᱮ ᱠᱚ ᱜᱷᱮᱨᱟᱣ ᱠᱟᱜᱼᱟ ᱠᱚ ᱟᱨ ᱵᱟᱣᱩᱱᱰᱟᱨ ᱟᱠᱟᱜᱼᱟ ᱠᱚ ᱟᱨᱠᱤ ᱴᱤᱱ ᱛᱮ᱾ ᱱᱤᱛᱚᱜ ᱫᱚ ᱵᱟᱠᱚ ᱧᱮᱞ ᱦᱚᱪᱚᱣᱟᱜᱼᱟ ᱠᱚ ᱱᱚᱣᱟ ᱯᱮᱱᱰᱮᱞ ᱠᱚ᱾ ᱱᱚᱜᱼᱚᱭ᱾ ᱞᱟᱛᱟᱨ ᱦᱚᱸᱠᱚ ᱠᱟᱹᱢᱤ ᱦᱩᱭ ᱠᱟᱜᱼᱟ, ᱞᱟᱛᱟᱨ ᱨᱮᱱᱟᱜ ᱢᱟᱫ ᱨᱮᱱᱟᱜ ᱠᱟᱹᱢᱤ ᱫᱚ ᱦᱩᱭ ᱠᱟᱱᱟ, ᱥᱩᱫᱷᱩ ᱪᱮᱛᱟᱱ ᱨᱮᱱᱟᱜ ᱠᱟᱹᱢᱤ ᱵᱟᱹᱠᱤ ᱴᱩᱠᱩ ᱢᱮᱱᱟᱜᱼᱟ ᱟᱹᱱᱤᱡ᱾ ᱛᱚ ᱢᱚᱴᱟᱢᱩᱴᱤ ᱱᱚᱰᱮ ᱡᱟᱦᱟᱸ ᱠᱟᱛᱷᱟ ᱟᱸᱡᱚᱢ ᱠᱮᱜ ᱟᱹᱧ ᱱᱩᱠᱩ ᱴᱷᱮᱱ, ᱡᱟᱦᱟᱸᱭ ᱯᱮᱱᱰᱮᱞ ᱠᱚᱠᱚ ᱛᱮᱭᱟᱨᱮᱜᱼᱟ ᱠᱚ, ᱛᱚ ᱱᱩᱠᱩ ᱱᱤᱛᱚᱜ ᱠᱚ ᱞᱟᱹᱭᱮᱜᱼᱟ ᱡᱮ ᱱᱚᱰᱮᱱᱟᱜ ᱢᱟᱫ ᱨᱮᱱᱟᱜ ᱠᱟᱹᱢᱤ ᱫᱚ ᱢᱚᱴᱟᱢᱩᱴᱤ ᱪᱮᱛᱟᱱ ᱥᱮᱫ ᱨᱮ ᱢᱮᱱᱟᱜ ᱟᱹᱱᱤᱡ᱾ ᱱᱚᱰᱮ ᱯᱨᱟᱭ 20,000 ᱪᱮᱛᱟᱱ ᱨᱮ ᱱᱚᱰᱮ ᱢᱟᱫ ᱢᱮᱱᱟᱜ ᱟᱹᱱᱤᱡ, ᱢᱟᱫ ᱨᱮᱱᱟᱜ ᱠᱟᱹᱢᱤ ᱦᱩᱭ ᱠᱟᱱᱟ ᱱᱚᱰᱮ, ᱟᱨᱚ ᱞᱟᱜᱟᱣ ᱫᱟᱲᱮᱭᱟᱜᱼᱟ ᱱᱚᱣᱟ ᱯᱮᱱᱰᱮᱞ ᱨᱮ᱾ ᱟᱨ 90% ᱠᱟᱹᱢᱤ ᱱᱚᱣᱟ ᱦᱩᱭ ᱠᱟᱱᱟ ᱢᱟᱫ ᱨᱮᱱᱟᱜ, ᱟᱨᱚ ᱵᱟᱹᱠᱤ ᱢᱮᱱᱟᱜ ᱟᱹᱱᱤᱡ, ᱮᱠᱷᱚᱱᱳ 10% ᱵᱟᱹᱠᱤ ᱢᱮᱱᱟᱜ ᱟᱹᱱᱤᱡ ᱢᱟᱫ ᱨᱮᱱᱟᱜ ᱠᱟᱹᱢᱤ᱾ ᱱᱚᱜᱼᱚᱭ ᱛᱟᱨᱟ, ᱱᱚᱜᱼᱚ ᱱᱚᱣᱟ ᱯᱮᱱᱰᱮᱞ ᱴᱟᱜ, ᱱᱚᱜᱼᱚᱭ ᱱᱚᱣᱟ ᱯᱮᱱᱰᱮᱞ ᱴᱟᱜ ᱴᱷᱤᱠ ᱱᱚᱜᱼᱚ ᱱᱚᱝᱠᱟ ᱦᱩᱭᱩᱜᱼᱟ, ᱱᱤᱜᱼᱤ ᱱᱤᱝᱠᱟᱱᱟᱜ ᱦᱩᱭᱩᱜᱼᱟ ᱯᱮᱱᱰᱮᱞ ᱴᱟᱜ᱾ ᱱᱚᱜᱼᱚᱭ, ᱟᱨ ᱱᱚᱰᱮ ᱢᱟᱫ ᱛᱮ ᱯᱩᱨᱟᱹᱴᱟ ᱵᱟᱝ ᱧᱮᱞ ᱧᱟᱢᱚᱜ ᱠᱟᱱᱟ᱾ ᱱᱚᱜᱼᱚ ᱱᱚᱝᱠᱟ ᱦᱩᱭᱩᱜᱼᱟ ᱯᱮᱱᱰᱮᱞ ᱴᱟᱜ᱾ ᱱᱚᱣᱟ ᱯᱮ ᱧᱮᱞᱮᱜᱼᱟ, ᱱᱚᱜᱼᱚ ᱱᱚᱣᱟ ᱯᱞᱟᱭᱵᱳᱨᱰ ᱛᱮ ᱤᱭᱟᱹ ᱛᱮᱠᱚ ᱤᱭᱟᱹ ᱟᱠᱟᱜᱼᱟ ᱠᱚ ᱡᱷᱚᱛᱚ᱾ ᱟᱫᱚ ᱱᱤᱭᱟᱹ ᱪᱮᱛᱟᱱ ᱨᱮᱱᱟᱜ ᱛᱳᱢᱟᱨ ᱚᱱᱟ ᱠᱟᱸᱪ ᱠᱚ ᱵᱟᱹᱭᱥᱟᱜᱼᱟ, ᱠᱟᱸᱪ, ᱥᱚᱢᱯᱩᱨᱱᱚ ᱠᱟᱸᱪ ᱨᱮᱱᱟᱜ ᱠᱟᱹᱢᱤ ᱦᱩᱭᱩᱜᱼᱟ ᱱᱤᱭᱟᱹ ᱪᱮᱛᱟᱱ ᱨᱮ᱾ ᱟᱨ ᱞᱟᱛᱟᱨ ᱨᱮᱱᱟᱜ ᱡᱟᱦᱟᱸ ᱥᱴᱨᱟᱠᱪᱟᱨ ᱠᱚ, ᱚᱱᱟ ᱠᱚᱫᱚ ᱡᱷᱚᱛᱚ ᱜᱮ ᱠᱚᱢᱯᱞᱤᱴ ᱟᱠᱟᱱᱟ᱾ ᱞᱟᱛᱟᱨ ᱨᱮᱱᱟᱜ ᱯᱩᱨᱟᱹ ᱢᱟᱫ ᱛᱮᱠᱚ ᱛᱮᱭᱟᱨ ᱟᱠᱟᱜᱼᱟ ᱞᱟᱛᱟᱨ ᱨᱮᱱᱟᱜ ᱫᱚ᱾ ᱱᱚᱜᱼᱚᱭ᱾ ᱱᱚᱜᱼᱚᱭ ᱱᱚᱝᱠᱟ ᱠᱟᱸᱪ ᱠᱚᱠᱚ ᱤᱭᱟᱹ ᱠᱟᱜᱼᱟ ᱠᱚ, ᱟᱨ ᱱᱚᱜᱼᱚ ᱱᱚᱝᱠᱟ ᱠᱚ, ᱢᱟᱱᱮ, ᱜᱟᱫᱟ ᱜᱤᱰᱤ ᱠᱟᱜᱼᱟ ᱠᱚ᱾ ᱱᱚᱣᱟ ᱠᱚᱜᱮ ᱠᱟᱹᱢᱤ ᱨᱮᱱᱟᱜ ᱡᱤᱱᱤᱥ ᱠᱟᱱ ᱛᱟᱠᱚᱣᱟ᱾ ᱵᱷᱤᱛᱤᱨ ᱨᱮ ᱠᱤᱱᱛᱩ ᱠᱟᱹᱢᱤ ᱪᱟᱹᱞᱩᱜ ᱠᱟᱱᱟ, ᱟᱹᱰᱤ ᱴᱷᱤᱠ ᱧᱮᱞᱚᱜ ᱠᱟᱱᱟ ᱵᱷᱤᱛᱤᱨ ᱨᱮᱱᱟᱜ ᱯᱟᱨᱴ ᱴᱟᱜ ᱠᱟᱹᱴᱤᱡ᱾ ᱦᱟᱱᱮ ᱛᱚᱨᱟ ᱵᱞᱩ ᱵᱞᱩ ᱴᱟᱭᱤᱯ ᱧᱮᱞᱮᱫ ᱛᱟᱵᱚ ᱟᱯᱮ ᱥᱮ, ᱢᱟᱱᱮ ᱧᱮᱞ ᱫᱟᱲᱮᱭᱟᱜ ᱠᱟᱱᱟ ᱯᱮ ᱥᱮ ᱵᱟᱝᱟ? ᱦᱟᱱᱮ ᱠᱟᱹᱡ ᱠᱟᱹᱡ ᱫᱮᱠᱷᱟᱣ ᱟᱯᱮ ᱠᱟᱹᱱᱟᱹᱧ ᱛᱟᱣ᱾ ᱱᱚᱜᱼᱚ ᱱᱚᱝᱠᱟᱱᱟᱜ ᱢᱤᱫᱴᱟᱝ ᱠᱟᱹᱢᱤ ᱦᱩᱭᱩᱜ ᱠᱟᱱᱟ ᱱᱚᱰᱮ ᱵᱷᱤᱛᱤᱨ ᱨᱮ ᱟᱨᱠᱤ᱾ ᱛᱚ ᱱᱚᱣᱟ ᱯᱮᱱᱰᱮᱞ ᱧᱮᱞ ᱠᱷᱟᱹᱛᱤᱨ ᱦᱤᱡᱩᱜ ᱛᱟᱵᱚ ᱯᱮ ᱞᱟᱹᱭᱟᱹᱧ᱾ ᱱᱚᱜᱼᱚᱭ ᱪᱮᱛᱟᱱ ᱨᱮ ᱡᱟᱦᱟᱸ ᱯᱮ ᱧᱮᱞᱮᱫ ᱫᱚ, ᱱᱚᱜᱼᱚ ᱱᱚᱝᱠᱟᱱᱟᱜ ᱦᱩᱭᱩᱜᱼᱟ᱾ ᱱᱚᱜᱼᱚ ᱱᱚᱝᱠᱟ ᱯᱮᱱᱰᱮᱞ ᱴᱟᱜ ᱦᱩᱭᱩᱜᱼᱟ ᱴᱷᱤᱠ᱾ ᱱᱚᱜᱼᱚᱭ ᱛᱚᱨᱟ ᱫᱮᱠᱷᱟᱣ ᱟᱯᱮ ᱠᱟᱹᱱᱟᱹᱧ ᱵᱷᱤᱛᱤᱨᱴᱟᱜ ᱪᱮᱫ ᱞᱮᱠᱟ ᱦᱩᱭᱩᱜ ᱠᱟᱱᱟ᱾ ᱛᱚ ᱱᱚᱰᱮ ᱧᱮᱞᱮᱫ ᱯᱮᱭᱟ, ᱢᱟᱱᱮ ᱱᱤᱛ ᱦᱚᱸ ᱱᱚᱰᱮ ᱧᱮᱞᱮᱫ ᱟᱯᱮ ᱡᱮ ᱱᱚᱰᱮ ᱱᱤᱛ ᱦᱚᱸ ᱠᱟᱹᱢᱤ ᱪᱟᱹᱞᱩᱜ ᱠᱟᱱ ᱜᱮᱭᱟ, ᱟᱫᱚ ᱵᱷᱤᱛᱤᱨ ᱨᱮ ᱵᱟᱠᱚ ᱵᱚᱞᱚ ᱦᱚᱪᱚᱣᱟᱜ ᱠᱟᱱᱟ᱾ ᱟᱫᱚ ᱛᱳᱢᱟᱨ ᱩᱱᱠᱩ ᱥᱟᱞᱟᱜ ᱨᱚᱯᱚᱲ ᱵᱟᱲᱟ ᱦᱩᱭᱱᱟ, ᱡᱟᱦᱟᱸᱭ ᱱᱩᱭ ᱠᱚᱱᱴᱟᱠᱴ ᱮ ᱦᱟᱛᱟᱣ ᱟᱠᱟᱫ ᱫᱚᱭ, ᱛᱚ ᱩᱱᱤ ᱡᱟᱦᱟᱸ ᱠᱟᱛᱷᱟ ᱞᱟᱹᱭᱮᱫ ᱟᱭ ᱡᱮ ᱱᱚᱰᱮ ᱱᱩᱠᱩ ᱡᱟᱦᱟᱸᱭ ᱠᱚᱠᱚ ᱠᱟᱹᱢᱤᱭᱮᱫ ᱫᱚ, ᱱᱩᱠᱩ ᱫᱚ 4 ᱢᱟᱥ ᱞᱟᱦᱟ ᱠᱷᱚᱱ ᱠᱚ ᱠᱟᱹᱢᱤᱭᱮᱫᱼᱟ ᱠᱚ, ᱟᱨ ᱱᱤᱭᱟᱹ ᱠᱟᱹᱢᱤ ᱪᱟᱹᱞᱩ ᱛᱟᱦᱮᱱᱟ ᱢᱚᱦᱟᱞᱚᱭ ᱯᱚᱨᱡᱚᱱᱛᱚ, ᱢᱚᱦᱟᱞᱚᱭ ᱯᱚᱨᱡᱚᱱᱛᱚ᱾ ᱟᱨ ᱢᱚᱴᱟᱢᱩᱴᱤ ᱱᱚᱣᱟ 90% ᱠᱟᱹᱢᱤ ᱦᱩᱭ ᱟᱠᱟᱱ ᱛᱟᱠᱚᱣᱟ᱾ ᱟᱨ ᱪᱮᱛᱟᱱ ᱨᱮᱱᱟᱜ ᱡᱟᱦᱟᱸ ᱚᱝᱥᱚ ᱢᱮᱱᱟᱜᱼᱟ ᱟᱹᱱᱤᱡ, ᱚᱱᱟ ᱪᱮᱛᱟᱱ ᱨᱮᱱᱟᱜ ᱚᱝᱥᱚ ᱜᱮ ᱵᱟᱝ ᱦᱩᱭ ᱟᱠᱟᱱᱟ, ᱚᱱᱟ ᱠᱟᱹᱢᱤ ᱜᱮ ᱵᱟᱹᱠᱤ ᱢᱮᱱᱟᱜᱼᱟ ᱟᱹᱱᱤᱡ, 10% ᱠᱟᱹᱢᱤ ᱢᱟᱜ ᱨᱮᱱᱟᱜ ᱵᱟᱹᱠᱤ ᱢᱮᱱᱟᱜᱼᱟ ᱟᱹᱱᱤᱡ᱾ ᱡᱟᱦᱟᱸᱭ ᱠᱟᱹᱢᱤᱭᱮᱫ ᱫᱚᱠᱚ, ᱱᱩᱠᱩ ᱫᱚ ᱱᱚᱰᱮ ᱜᱮᱠᱚ ᱡᱚᱢᱮᱜᱼᱟ ᱠᱚ ᱟᱨ ᱱᱚᱰᱮ ᱜᱮᱠᱚ ᱛᱟᱦᱮᱱ ᱠᱟᱱᱟ ᱠᱚ, ᱚᱲᱟᱜ ᱫᱚ ᱵᱟᱠᱚ ᱪᱟᱞᱟᱜ ᱠᱟᱱᱟ, ᱱᱚᱰᱮ ᱠᱷᱚᱱ ᱜᱮᱠᱚ ᱡᱷᱚᱛᱚ ᱠᱤᱪᱷᱩ ᱠᱚ ᱠᱟᱹᱢᱤᱭᱮᱜᱼᱟ ᱠᱚ᱾ ᱟᱨ ᱦᱩᱭᱩᱜ ᱠᱟᱱᱟ ᱛᱳᱢᱟᱨ ᱱᱚᱣᱟ ᱡᱟᱦᱟᱸ ᱯᱮᱱᱰᱮᱞ ᱴᱟᱜ, ᱱᱚᱣᱟ ᱯᱮᱱᱰᱮᱞ ᱫᱚ ᱦᱩᱭᱩᱜ ᱠᱟᱱᱟ ᱛᱳᱢᱟᱨ, ᱢᱟᱱᱮ ᱯᱮᱭᱟ ᱠᱟᱞᱟᱨ ᱛᱮᱠᱚ, ᱢᱟᱱᱮ ᱠᱟᱸᱪ ᱨᱮᱱᱟᱜ ᱦᱩᱭᱩᱜᱼᱟ᱾ ᱱᱚᱣᱟ ᱡᱟᱦᱟᱸ ᱰᱤᱡᱟᱭᱤᱱ ᱴᱟᱜ ᱦᱩᱭᱩᱜ ᱫᱚ, ᱱᱚᱣᱟ ᱫᱚ ᱠᱟᱸᱪ ᱨᱮᱱᱟᱜ ᱰᱤᱡᱟᱭᱤᱱ ᱦᱩᱭᱩᱜᱼᱟ᱾ ᱢᱤᱫᱴᱮᱱ ᱦᱩᱭᱩᱜ ᱠᱟᱱᱟ ᱦᱳᱣᱟᱭᱤᱴ, ᱢᱤᱫᱴᱮᱱ ᱦᱩᱭᱩᱜ ᱠᱟᱱᱟ ᱵᱞᱩ, ᱟᱨ ᱢᱤᱫᱴᱮᱱ ᱦᱩᱭᱩᱜ ᱠᱟᱱᱟ ᱜᱳᱞᱰᱮᱱ᱾ ᱱᱤᱭᱟᱹ ᱯᱮᱭᱟ ᱠᱟᱞᱟᱨ ᱛᱮ, ᱢᱟᱱᱮ ᱱᱚᱣᱟ ᱠᱟᱸᱪ ᱨᱮᱱᱟᱜ ᱰᱤᱡᱟᱭᱤᱱ, ᱥᱚᱢᱯᱩᱨᱱᱚ ᱱᱚᱣᱟ ᱯᱮᱱᱰᱮᱞ ᱴᱟᱜ ᱠᱟᱸᱪ ᱨᱮᱱᱟᱜ ᱦᱩᱭᱩᱜᱼᱟ ᱪᱮᱛᱟᱱ ᱯᱟᱨᱴ ᱴᱟᱜ᱾ ᱟᱨ ᱱᱤᱭᱟᱹ ᱟᱯᱮ ᱠᱚ ᱛᱤᱱᱟᱹᱜ ᱮᱠᱥᱟᱭᱴᱮᱰ ᱢᱮᱱᱟᱜ ᱯᱮᱭᱟ ᱱᱚᱣᱟ ᱯᱮᱱᱰᱮᱞ ᱧᱮᱞᱛᱮ, ᱛᱚ ᱦᱤᱡᱩᱜ ᱛᱟᱵᱚ ᱯᱮ ᱱᱟᱜ᱾ ᱟᱨ ᱦᱩᱭᱩᱜ ᱠᱟᱱᱟ ᱛᱳᱢᱟᱨ ᱡᱟᱦᱟᱸᱭ ᱱᱩᱭ ᱵᱚᱸᱜᱟ ᱠᱚ ᱛᱮᱭᱟᱨᱮ ᱠᱟᱱ ᱫᱚ, ᱢᱟᱱᱮ ᱡᱟᱦᱟᱸᱭ ᱯᱨᱚᱛᱤᱢᱟ ᱟᱨᱠᱤ, ᱛᱚ ᱩᱱᱤ ᱯᱨᱚᱛᱤᱢᱟ ᱫᱚ ᱛᱳᱢᱟᱨ 50 ᱠᱤᱞᱳ, 50 ᱠᱤᱞᱳ ᱥᱚᱱᱟ ᱛᱮᱠᱚ ᱥᱟᱡᱟᱣᱮᱭᱟ᱾ ᱟᱨ ᱱᱚᱣᱟ ᱡᱟᱦᱟᱸ ᱯᱮᱱᱰᱮᱞ ᱨᱮᱱᱟᱜ ᱩᱪᱪᱚᱛᱟ, ᱚᱱᱟ ᱫᱚ ᱦᱩᱭᱩᱜ ᱠᱟᱱᱟ ᱛᱳᱢᱟᱨ 160 ᱠᱚ ᱫᱚᱦᱚ ᱞᱮᱜᱼᱟ, ᱠᱤᱱᱛᱩ ᱱᱤᱛᱚᱜ 160 ᱠᱷᱚᱡ ᱟᱠᱚᱣᱟᱜ ᱠᱟᱹᱴᱤᱡ ᱵᱟᱹᱲᱛᱤᱜ ᱠᱟᱱ ᱛᱟᱠᱚᱣᱟ, ᱚᱱᱟ ᱫᱚ ᱦᱩᱭᱩᱜ ᱠᱟᱱᱟ 175, ᱞᱟᱹᱭᱮᱜᱼᱟ ᱠᱚ ᱡᱮ 175 ᱱᱤᱛᱚᱜ ᱦᱩᱭᱩᱜᱼᱟ᱾ ᱛᱚ 175 ᱯᱷᱩᱴ ᱨᱮᱱᱟᱜ ᱩᱪᱪᱚᱛᱟ ᱟᱨᱠᱤ ᱱᱤᱭᱟᱹ ᱯᱮᱱᱰᱮᱞ ᱴᱟᱜ᱾ ᱟᱨ ᱦᱤᱡᱩᱜ ᱛᱟᱵᱚ ᱯᱮ ᱱᱟᱜ ᱡᱮ ᱟᱯᱮ ᱛᱤᱱᱟᱹᱜ ᱠᱚ ᱮᱠᱥᱟᱭᱴᱮᱰ ᱢᱮᱱᱟᱜ ᱯᱮᱭᱟ ᱱᱚᱣᱟ ᱯᱮᱱᱰᱮᱞ ᱧᱮᱞ ᱠᱷᱟᱹᱛᱤᱨ᱾ ᱟᱨ ᱫᱚᱢᱮ ᱫᱚᱢᱮ ᱦᱚᱲ ᱠᱚ ᱵᱷᱤᱲᱚᱜᱼᱟ ᱱᱚᱰᱮ᱾ ᱛᱚ ᱟᱯᱮ ᱦᱚᱸ ᱦᱤᱡᱩᱜ ᱛᱟᱵᱚ ᱯᱮ, ᱪᱮᱫ ᱞᱮᱠᱟᱛᱮ ᱦᱮᱡ ᱦᱩᱭᱩᱜᱼᱟ ᱚᱱᱟ ᱦᱚᱸᱧ ᱞᱟᱹᱭᱟᱫ ᱵᱚᱱᱟ᱾ ᱤᱧ ᱦᱚᱸ ᱠᱷᱚᱡᱟᱹᱧ ᱡᱮ ᱟᱯᱮ ᱦᱚᱸ ᱱᱚᱰᱮ ᱢᱤᱫ ᱫᱷᱟᱣ ᱦᱤᱡᱩᱜ ᱯᱮ, ᱡᱟᱦᱟᱸᱭ ᱥᱩᱨ ᱠᱚᱨᱮ ᱢᱮᱱᱟᱜ ᱯᱮᱭᱟ, ᱱᱚᱣᱟ ᱠᱚᱞᱞᱟᱱᱤ ᱟᱥᱮ ᱯᱟᱥᱮ ᱥᱩᱨ ᱠᱚᱨᱮ ᱢᱮᱱᱟᱜ ᱯᱮᱭᱟ, ᱛᱚ ᱞᱟᱹᱭᱟᱹᱧ ᱡᱮ ᱱᱚᱣᱟ ᱡᱟᱭᱜᱟ ᱨᱮ ᱟᱯᱮ ᱦᱚᱸ ᱫᱟᱬᱟᱱ ᱦᱤᱡᱩᱜ ᱛᱟᱵᱚ ᱯᱮ ᱯᱩᱡᱟᱹ ᱨᱮ, ᱱᱚᱣᱟ ᱡᱟᱦᱟᱸ ᱯᱮᱱᱰᱮᱞ ᱠᱚ ᱛᱮᱭᱟᱨᱮᱫ ᱫᱚ᱾ ᱛᱚ ᱱᱤᱛᱚᱜ ᱫᱚ ᱢᱩᱪᱟᱹᱫᱮᱜ ᱟᱹᱧ ᱱᱚᱣᱟ ᱵᱷᱤᱰᱤᱭᱳ ᱴᱟᱜ᱾ ᱛᱚ ᱪᱚᱞᱚ ᱴᱟᱴᱟ, ᱵᱟᱭ ᱵᱟᱭ, ᱱᱮᱠᱥᱴ ᱵᱷᱤᱰᱤᱭᱳ ᱨᱮᱱᱟᱜ ᱟᱵᱟᱨ ᱟᱯᱮ ᱥᱟᱶ ᱨᱤᱧ ᱛᱟᱦᱮᱱᱟ᱾